ᱥᱮᱯᱴᱮᱢᱵᱚᱨ ᱪᱟᱸᱫᱳ ᱨᱮᱱᱟᱜ 24 ᱢᱟᱹᱦᱤᱛ ᱨᱮ ᱣᱟᱨᱞᱰ ᱞᱤᱰᱟᱨ ᱥᱟᱵᱢᱤᱴ ᱦᱩᱭᱩᱜ ᱞᱟᱹᱜᱤᱫ ᱣᱟᱥᱤᱝᱴᱚᱱ ᱨᱮ ᱦᱳᱥᱴ ᱛᱟᱦᱮᱱᱟᱭ ᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ ᱯᱨᱮᱥᱤᱰᱮᱱᱴ ᱡᱳ ᱵᱟᱭᱰᱮᱱ᱾ ᱴᱤᱵᱮᱴ ᱨᱮ ᱯᱤᱯᱞᱥ ᱞᱤᱵᱟᱨᱮᱥᱚᱱ ᱟᱨᱢᱤᱣᱟᱜ ᱵᱚᱨᱰᱟᱨ ᱵᱮᱴᱟᱞᱤᱭᱟᱱ ᱢᱚᱰᱮᱞ ᱨᱮᱱᱟᱜ ᱥᱟᱨᱦᱟᱣ ᱠᱮᱫᱟᱭ ᱪᱟᱭᱱᱟ ᱨᱮᱱ ᱯᱨᱮᱥᱤᱰᱮᱱᱴ ᱡᱤ ᱡᱤᱱᱯᱤᱝ᱾ 10 ᱥᱮᱨᱢᱟ ᱠᱷᱚᱱ ᱦᱚᱸ ᱡᱟᱹᱥᱛᱤ ᱥᱮᱨᱢᱟ ᱛᱟᱭᱚᱢ ᱤᱡᱤᱯᱴ ᱨᱮᱠᱚ ᱪᱟᱞᱟᱣ ᱮᱱᱟ ᱤᱥᱨᱟᱭᱮᱞ ᱨᱮᱱ ᱯᱨᱟᱭᱤᱢ ᱢᱤᱱᱤᱥᱴᱟᱨ ᱱᱟᱯᱛᱟᱞᱤ ᱵᱮᱱᱮᱴ ᱤᱡᱤᱯᱴ ᱨᱮᱱ ᱯᱨᱮᱥᱤᱰᱮᱱᱴ ᱟᱵᱫᱮᱞ ᱯᱷᱟᱛᱟᱦ ᱮᱞ ᱥᱤᱥᱤ ᱥᱟᱞᱟᱜ ᱫᱮᱠᱷᱟᱭᱮᱱᱟ᱾ ᱵᱟᱹᱲᱤᱡ ᱵᱮᱵᱚᱦᱟᱨ ᱞᱟᱹᱜᱤᱫ ᱥᱟᱣᱩᱛᱷ ᱠᱳᱨᱤᱭᱟ ᱨᱮᱱ ᱢᱤᱫ ᱮᱡᱮᱱᱥᱤ 137 ᱢᱤᱞᱤᱭᱚᱱ ᱰᱚᱞᱟᱨ ᱠᱚ ᱰᱟᱰᱚᱢ ᱠᱮᱫᱮᱭᱟ ᱟᱢᱮᱨᱤᱠᱟ ᱨᱮᱱ ᱢᱟᱞᱴᱤᱱᱮᱥᱚᱱᱟᱞ ᱠᱳᱢᱯᱟᱱᱤ ᱜᱩᱜᱚᱞ᱾ ᱱᱤᱭᱟᱹ ᱪᱟᱸᱫᱚ ᱢᱩᱫᱽ ᱨᱮᱜᱮ ᱣᱟᱨᱞᱰ ᱦᱮᱞᱛᱷ ᱚᱨᱜᱟᱱᱟᱭᱡᱮᱥᱚᱱ ᱠᱷᱚᱱ ᱮᱯᱨᱩᱵᱷᱟᱞ ᱠᱚ ᱧᱟᱢ ᱫᱟᱲᱮᱭᱟᱜᱼᱟ ᱠᱳᱵᱷᱮᱠᱥᱤᱱ᱾ ᱛᱩᱨᱩᱭ ᱜᱚᱴᱟᱝ ᱮᱢᱟᱨᱡᱮᱱᱥᱤ ᱤᱭᱩᱡᱽ ᱢᱩᱫᱽ ᱨᱮ ᱠᱳᱵᱷᱮᱠᱥᱤᱱ ᱦᱚᱸ ᱢᱮᱱᱟᱜᱼᱟ᱾ ᱡᱟᱦᱟᱸ ᱞᱮᱠᱟ ᱛᱟᱞᱤᱵᱟᱱ ᱡᱚᱝᱜᱤ ᱦᱚᱲ ᱠᱚ ᱜᱚᱡ ᱠᱮᱫ ᱠᱚᱣᱟ, ᱭᱩᱱᱟᱭᱴᱮᱰ ᱱᱮᱥᱚᱱ ᱦᱤᱭᱩᱢᱟᱱ ᱨᱟᱭᱤᱴᱥ ᱨᱮᱱ ᱪᱤᱯ ᱢᱤᱥᱮᱞ ᱵᱮᱪᱮᱞᱮᱴ ᱚᱱᱟ ᱨᱮᱱᱟᱜ ᱵᱤᱨᱩᱫᱷ ᱠᱟᱫᱟ᱾ ᱱᱤᱣᱡᱤᱞᱮᱱᱰ ᱨᱮᱱᱟᱜ ᱡᱷᱚᱛᱚ ᱠᱷᱚᱱ ᱢᱟᱨᱟᱝ ᱥᱟᱦᱟᱨ ᱚᱠᱞᱮᱱᱰ ᱨᱮ ᱠᱟᱨᱦᱟᱲ ᱯᱟᱴᱮ ᱛᱚᱸᱜᱮ ᱜᱮ ᱛᱟᱦᱮᱱᱟ ᱢᱮᱱᱛᱮ ᱞᱟᱹᱭ ᱠᱮᱫᱟᱭ ᱚᱸᱰᱮ ᱨᱮᱱ ᱯᱨᱟᱭᱤᱢ ᱢᱤᱱᱤᱥᱴᱟᱨ ᱡᱟᱥᱤᱱᱰᱟ ᱟᱨᱰᱟᱱ᱾ ᱨᱟᱸᱪᱤ ᱨᱮ ᱯᱷᱟᱨᱢᱟ ᱟᱨ ᱯᱷᱩᱰ ᱯᱨᱚᱥᱮᱥᱤᱝ ᱯᱟᱨᱠ ᱵᱮᱱᱟᱣ ᱞᱟᱹᱜᱤᱫ ᱤᱱᱰᱟᱥᱴᱨᱤ ᱰᱤᱯᱟᱨᱴᱢᱮᱱᱴ ᱱᱟᱣᱟ ᱯᱷᱟᱨᱢᱟ ᱯᱚᱞᱤᱥᱤ ᱠᱚ ᱩᱰᱩᱠ ᱞᱟᱹᱜᱤᱫ᱾ ᱡᱟᱦᱟᱸᱭ ᱥᱚᱨᱠᱟᱨᱤ ᱥᱠᱩᱞ ᱨᱮᱱ ᱢᱟᱪᱮᱫ ᱢᱮᱱᱟᱜ ᱠᱚᱣᱟ, ᱩᱱᱠᱩ ᱨᱮᱱ ᱜᱤᱫᱽᱨᱟᱹ ᱡᱩᱫᱤ ᱯᱨᱟᱭᱵᱷᱮᱴ ᱥᱠᱩᱞ ᱨᱮᱠᱚ ᱯᱟᱲᱦᱟᱜ ᱠᱟᱱᱟ, ᱮᱱᱠᱷᱟᱱ ᱩᱱᱠᱩ ᱵᱚᱨᱠᱷᱟᱥᱛᱚ ᱠᱚᱢᱟᱭ ᱥᱤᱨᱟᱹ ᱢᱚᱱᱛᱨᱤ ᱦᱮᱢᱚᱱᱛ ᱥᱚᱨᱮᱱ᱾ Private School and Children Welfare Association ᱱᱚᱣᱟ ᱫᱟᱹᱵᱤ ᱠᱚ ᱫᱚᱦᱚ᱾ ᱡᱚᱱᱚᱛᱟ ᱫᱚᱞ ᱭᱩᱱᱟᱭᱴᱮᱰ ᱨᱮᱱ ᱡᱷᱟᱲᱠᱷᱚᱸᱰ ᱥᱴᱮᱴ ᱯᱨᱮᱥᱤᱰᱮᱱᱴ ᱚᱠᱚᱭ ᱦᱩᱭᱩᱜᱼᱟᱭ, ᱚᱱᱟ ᱞᱟᱹᱜᱤᱫ ᱢᱤᱫ ᱢᱤᱫᱩᱱ ᱦᱩᱭᱩᱜᱼᱟ ᱱᱤᱭᱩ ᱫᱤᱞᱞᱤ ᱨᱮ᱾ ᱱᱮᱥᱱᱟᱞ ᱯᱨᱮᱥᱤᱰᱮᱱᱴ ᱞᱚᱞᱚᱱ ᱥᱤᱝ ᱦᱚᱸᱭ ᱛᱟᱦᱮᱱᱟ᱾ ᱳᱞᱟ ᱩᱵᱮᱨ ᱞᱮᱠᱟ ᱮᱢᱵᱩᱞᱮᱱᱥ ᱨᱮᱱᱟᱜ ᱥᱟᱨᱵᱷᱤᱥᱤᱝ ᱠᱚ ᱮᱢ ᱞᱟᱹᱜᱤᱫ ᱡᱷᱟᱲᱠᱷᱚᱸᱰ ᱥᱚᱨᱠᱟᱨ᱾ ᱢᱳᱵᱟᱭᱤᱞ ᱨᱮ ᱠᱞᱤᱠ ᱞᱮᱠᱷᱟᱱ ᱜᱮ ᱚᱲᱟᱜ ᱫᱷᱟᱹᱵᱤᱡ ᱦᱤᱡᱩᱜᱼᱟ ᱮᱢᱵᱩᱞᱮᱱᱥ᱾ ᱡᱷᱟᱲᱠᱷᱚᱸᱰ ᱨᱮᱱᱟᱜ ᱯᱟᱞᱟᱢᱩ ᱨᱮ ᱢᱤᱫ ᱨᱳᱰ ᱮᱠᱥᱤᱰᱮᱱᱴ ᱦᱩᱭ ᱞᱮᱱᱟ᱾ ᱢᱚᱬᱮ ᱦᱚᱲ ᱟᱹᱰᱤ ᱥᱤᱨᱤᱭᱟᱥ ᱠᱚᱱᱰᱤᱥᱚᱱ ᱨᱮ ᱢᱮᱱᱟᱜ ᱠᱚᱣᱟ᱾ ᱱᱤᱛ ᱩᱱᱠᱩ ᱦᱚᱥᱯᱤᱴᱟᱞ ᱨᱮᱠᱚ ᱮᱰᱢᱤᱴ ᱠᱟᱫ ᱠᱚᱣᱟ᱾ ᱡᱷᱟᱲᱠᱷᱚᱸᱰ ᱯᱚᱱᱚᱛ ᱨᱮ ᱱᱟᱣᱟ ᱛᱮ ᱛᱩᱨᱩᱭ ᱜᱚᱴᱟᱝ ᱦᱚᱲ ᱠᱳᱵᱷᱤᱰ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱜᱚᱡ ᱨᱮᱱᱟᱜ ᱠᱷᱚᱵᱚᱨ ᱫᱚ ᱵᱟᱝ ᱧᱟᱢ ᱟᱠᱟᱱᱟ᱾ ᱡᱟᱱᱟᱢ ᱠᱟᱱ ᱱᱟᱣᱟ ᱜᱤᱫᱽᱨᱟᱹᱣᱟᱜ ᱜᱚᱡ ᱤᱫᱤ ᱠᱟᱛᱮ ᱡᱷᱟᱲᱠᱷᱚᱸᱰ ᱯᱚᱱᱚᱛ ᱨᱮ ᱯᱩᱱᱭᱟᱹ ᱰᱟᱠᱛᱟᱨ ᱠᱚ ᱮᱨᱮᱥᱴ ᱟᱠᱟᱫ ᱠᱚᱣᱟ ᱯᱩᱞᱤᱥ᱾ ᱚᱱᱟ ᱜᱷᱚᱴᱚᱱ ᱨᱮᱱᱟᱜ ᱛᱩᱱᱠᱷᱤ ᱪᱟᱞᱟᱜ ᱠᱟᱱᱟ᱾ ᱳᱭᱮᱥᱴ ᱵᱮᱝᱜᱚᱞ ᱨᱮ 130 ᱞᱮᱠᱟ ᱜᱤᱫᱽᱨᱟᱹ ᱡᱚᱞᱯᱟᱭᱜᱩᱲᱤ ᱥᱚᱫᱚᱨ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱨᱩᱣᱟᱹ ᱟᱨ ᱰᱤᱥᱮᱱᱴᱨᱤ ᱨᱮᱱᱟᱜ ᱥᱤᱢᱴᱚᱢᱥ ᱧᱟᱢ ᱟᱠᱟᱱᱟ ᱩᱱᱠᱩᱣᱟᱜ ᱦᱚᱲᱢᱚ ᱨᱮ᱾ ᱢᱚᱬᱮ ᱛᱩᱨᱩᱭ ᱢᱟᱦᱟ ᱠᱷᱚᱱ ᱱᱚᱝᱠᱟ ᱜᱮ ᱜᱤᱫᱽᱨᱟᱹ ᱠᱚ ᱮᱰᱢᱤᱴᱚᱜ ᱠᱟᱱᱟ ᱦᱚᱥᱯᱤᱴᱟᱞ ᱨᱮ᱾ ᱥᱮᱯᱴᱮᱢᱵᱚᱨ ᱪᱟᱸᱫᱚ ᱨᱮᱱᱟᱜ 30 ᱢᱟᱹᱦᱤᱛ ᱨᱮ ᱵᱷᱚᱵᱟᱱᱤᱯᱩᱨ ᱵᱟᱭᱯᱳᱞ ᱵᱟᱪᱷᱱᱟᱣ ᱦᱩᱭᱩᱜ ᱞᱟᱹᱜᱤᱫ ᱠᱚᱱᱴᱮᱥᱴ ᱨᱮ ᱢᱮᱱᱟᱜ ᱠᱤᱱᱟ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱟᱨ ᱵᱤᱡᱮᱯᱤ ᱨᱮᱱ ᱯᱨᱤᱭᱟᱝᱠᱟ ᱛᱤᱵᱨᱮᱣᱟᱞ᱾ ᱛᱮᱦᱮᱧ ᱱᱚᱢᱤᱱᱮᱥᱚᱱ ᱯᱷᱟᱭᱤᱞ ᱨᱮᱱᱟᱜ ᱞᱟᱥᱴ ᱰᱮᱴ᱾ ᱱᱮᱥᱱᱟᱞ ᱤᱱᱵᱷᱮᱥᱴᱤᱜᱮᱥᱚᱱ ᱮᱡᱮᱱᱥᱤᱣᱟᱜ ᱠᱟᱛᱷᱟ ᱞᱮᱠᱟᱛᱮ ᱵᱟᱲᱟᱭ ᱧᱟᱢ ᱠᱟᱱᱟ, ᱳᱭᱮᱥᱴ ᱵᱮᱝᱜᱚᱞ, ᱜᱩᱡᱽᱨᱟᱴ ᱟᱨ ᱢᱚᱦᱟᱨᱟᱥᱴᱨᱚ ᱨᱮ ᱡᱚᱝᱜᱤ ᱜᱷᱟᱹᱴᱤ ᱠᱚ ᱛᱮᱭᱟᱨ ᱞᱟᱹᱜᱤᱫ ᱤᱱᱴᱟᱨᱱᱮᱥᱱᱟᱞ ᱡᱚᱝᱜᱤ ᱥᱚᱝᱜᱚᱴᱷᱚᱱ ᱤᱥᱞᱟᱢᱤᱠ ᱥᱴᱮᱴ᱾ ᱵᱤᱥᱣᱚᱡᱤᱛ ᱫᱟᱥ ᱵᱤᱡᱮᱯᱤ ᱟᱲᱟᱜ ᱠᱟᱛᱮ ᱴᱤᱮᱢᱥᱤ ᱥᱟᱞᱟᱜ ᱥᱮᱞᱮᱫ ᱠᱟᱱᱟ᱾ ᱵᱤᱫᱷᱟᱱ ᱥᱚᱵᱷᱟ ᱨᱮᱱ ᱚᱯᱳᱡᱤᱥᱚᱱ ᱞᱤᱰᱟᱨ ᱥᱩᱵᱷᱮᱱᱫᱩ ᱚᱫᱷᱤᱠᱟᱨᱤ ᱥᱯᱤᱠᱟᱨ ᱴᱷᱮᱱ ᱞᱟᱹᱭ ᱠᱮᱫᱟᱭ, ᱩᱱᱤ ᱨᱤᱡᱟᱭᱤᱱ ᱮᱢ ᱫᱚᱨᱠᱟᱨ ᱢᱮᱱᱟᱜ ᱛᱟᱭᱟ, ᱪᱮᱫᱟᱜ ᱥᱮ ᱵᱟᱝ ᱩᱱᱤ ᱫᱚ ᱱᱤᱛ ᱦᱚᱸ ᱵᱤᱡᱮᱯᱤ ᱨᱮᱱ ᱮᱢᱮᱞᱮ ᱢᱮᱱᱟᱭᱟ᱾ ᱳᱭᱮᱥᱴ ᱵᱮᱝᱜᱚᱞ ᱵᱤᱫᱷᱟᱱ ᱥᱚᱵᱷᱟ ᱨᱮᱱ ᱥᱯᱤᱠᱟᱨ ᱵᱤᱢᱟᱱ ᱵᱮᱱᱟᱨᱡᱤ ᱮᱱᱯᱷᱳᱨᱥᱢᱮᱱᱴ ᱰᱟᱭᱨᱮᱠᱴᱚᱨᱮᱴ ᱟᱨ ᱥᱮᱱᱴᱨᱟᱞ ᱵᱤᱭᱩᱨᱳ ᱚᱯᱷ ᱤᱱᱵᱷᱮᱥᱴᱤᱜᱮᱥᱚᱱ ᱦᱚᱦᱚ ᱟᱠᱟᱫ ᱠᱤᱱᱟ᱾ ᱥᱯᱤᱠᱟᱨ ᱵᱟᱝ ᱵᱟᱲᱟᱭ ᱦᱚᱪᱚ ᱠᱟᱛᱮ ᱜᱮ ᱪᱟᱨᱡᱽᱥᱤᱴ ᱯᱷᱟᱭᱤᱞ ᱞᱟᱹᱜᱤᱫ ᱜᱮ ᱱᱚᱣᱟ ᱦᱚᱦᱚ ᱫᱚ᱾ ᱳᱭᱮᱥᱴ ᱵᱮᱝᱜᱚᱞ ᱨᱮᱱᱟᱜ ᱵᱷᱟᱴᱯᱟᱲᱟ ᱨᱮ ᱵᱤᱡᱮᱯᱤ ᱮᱢᱯᱤ ᱚᱨᱡᱩᱱ ᱥᱤᱝ ᱟᱜ ᱚᱲᱟᱜ ᱥᱩᱨ ᱨᱮ ᱡᱟᱦᱟᱸ ᱵᱚᱢ ᱵᱞᱟᱥᱴ ᱦᱩᱭ ᱞᱮᱱᱟ, ᱚᱱᱟ ᱨᱮᱱᱟᱜ ᱛᱩᱱᱠᱷᱤ ᱨᱮᱠᱚ ᱟᱬᱜᱚᱱ ᱞᱟᱹᱜᱤᱫ ᱱᱮᱥᱱᱟᱞ ᱤᱱᱵᱷᱮᱥᱴᱤᱜᱮᱥᱚᱱ ᱮᱡᱮᱱᱥᱤ᱾ ᱪᱤᱴ ᱯᱷᱟᱱᱰ ᱢᱟᱢᱞᱟ ᱨᱮ ᱳᱭᱮᱥᱴ ᱵᱮᱝᱜᱚᱞ ᱨᱮᱱ ᱢᱤᱱᱤᱥᱴᱟᱨ ᱟᱨ ᱴᱤᱮᱢᱥᱤ ᱞᱤᱰᱟᱨ ᱯᱟᱨᱛᱷᱚ ᱪᱮᱴᱟᱨᱡᱤ ᱠᱚ ᱛᱩᱱᱠᱷᱤ ᱠᱮᱫᱮᱭᱟ ᱥᱮᱱᱴᱨᱟᱞ ᱵᱤᱭᱩᱨᱳ ᱚᱯᱷ ᱤᱱᱵᱷᱮᱥᱴᱤᱜᱮᱥᱚᱱ᱾ ᱩᱰᱤᱥᱟ ᱯᱚᱱᱚᱛ ᱨᱮ ᱟᱭᱢᱟ ᱫᱟᱜ ᱡᱟᱹᱲᱤ ᱦᱩᱭᱩᱜ ᱠᱟᱱᱟ᱾ ᱨᱮᱰ ᱣᱟᱨᱱᱤᱝ ᱠᱚ ᱡᱟᱹᱨᱤ ᱟᱠᱟᱫᱟ ᱦᱚᱭ ᱦᱤᱸᱥᱤᱫ ᱵᱟᱠᱷᱳᱞ ᱨᱮᱱ ᱟᱹᱢᱟᱹᱞᱤᱭᱟᱹ ᱠᱚ᱾ 12 ᱜᱚᱴᱟᱝ ᱦᱚᱱᱚᱛ ᱨᱮ ᱥᱠᱩᱞ ᱦᱚᱸ ᱵᱚᱱᱫ ᱟᱠᱟᱱᱟ᱾ ᱩᱰᱤᱥᱟ ᱯᱚᱱᱚᱛ ᱨᱮ ᱟᱨᱦᱚᱸ ᱟᱭᱢᱟ ᱫᱟᱜ ᱡᱟᱹᱲᱤ ᱦᱩᱭ ᱫᱟᱲᱮᱭᱟᱜᱼᱟ ᱢᱮᱱᱛᱮ ᱠᱚ ᱞᱟᱹᱭ ᱠᱮᱫᱟ ᱦᱚᱭ ᱦᱤᱸᱥᱤᱫ ᱵᱟᱠᱷᱳᱞ ᱨᱮᱱ ᱟᱹᱢᱟᱹᱞᱤᱭᱟᱹ ᱠᱚ᱾ ᱮᱭᱟᱭ ᱜᱚᱴᱟᱝ ᱦᱚᱱᱚᱛ ᱨᱮ ᱨᱮᱰ ᱣᱟᱨᱱᱤᱝ ᱠᱚ ᱮᱢ ᱟᱠᱟᱫᱟ᱾ ᱩᱰᱤᱥᱟ ᱨᱮᱱᱟᱜ ᱠᱮᱯᱤᱴᱟᱞ ᱵᱷᱩᱵᱽᱱᱮᱥᱣᱚᱨ ᱨᱮᱦᱚᱸ ᱟᱭᱢᱟ ᱫᱟᱜ ᱡᱟᱹᱲᱤ ᱦᱩᱭᱩᱜ ᱠᱟᱱᱟ᱾ 63 ᱥᱮᱨᱢᱟ ᱨᱮ ᱱᱚᱝᱠᱟ ᱫᱟᱜ ᱡᱟᱹᱲᱤ ᱵᱟᱝ ᱦᱩᱭ ᱠᱟᱱᱟ ᱵᱷᱩᱵᱽᱱᱮᱥᱣᱚᱨ ᱨᱮ᱾ ᱯᱩᱨᱤ ᱨᱮᱦᱚᱸ 87 ᱥᱮᱨᱢᱟ ᱠᱷᱚᱱ ᱱᱚᱝᱠᱟ ᱡᱟᱹᱥᱛᱤ ᱫᱟᱜ ᱡᱟᱹᱲᱤ ᱵᱟᱝ ᱧᱮᱞ ᱧᱟᱢ ᱠᱟᱱᱟ᱾ ᱩᱰᱤᱥᱟ ᱯᱚᱱᱚᱛ ᱨᱮᱱᱟᱜ ᱟᱝᱜᱩᱞ ᱨᱮ ᱢᱤᱫ ᱢᱟᱞᱜᱟᱹᱰᱤ ᱵᱮᱞᱟᱭᱤᱱ ᱟᱠᱟᱱᱟ ᱟᱨ ᱚᱱᱟ ᱠᱷᱟᱹᱛᱤᱨ ᱜᱮ ᱤᱨᱟᱹᱞ ᱜᱚᱴᱟᱝ ᱴᱨᱮᱱᱟᱜ ᱨᱩᱴ ᱠᱚ ᱯᱟᱞᱴᱟᱣ ᱠᱮᱫᱟ ᱤᱱᱰᱤᱭᱟᱱ ᱨᱮᱞᱣᱮ᱾ ᱡᱟᱦᱟᱸ ᱥᱮᱦᱮᱨ ᱠᱚᱨᱮ 45 ᱞᱟᱠᱷ ᱠᱷᱚᱱ ᱦᱚᱸ ᱡᱟᱹᱥᱛᱤ ᱦᱚᱲ ᱢᱮᱱᱟᱜ ᱠᱚᱣᱟ, ᱚᱱᱟ ᱥᱮᱦᱮᱨ ᱠᱚᱨᱮ ᱠᱚ ᱠᱟᱲᱦᱟᱲ ᱯᱟᱴᱮᱫ ᱠᱮᱫᱟ ᱪᱟᱭᱱᱟ᱾ ᱰᱮᱞᱴᱟ ᱨᱮᱱᱟᱜ ᱱᱟᱣᱟ ᱵᱷᱮᱨᱤᱭᱮᱱᱴ ᱠᱷᱟᱹᱛᱤᱨ ᱜᱮ ᱱᱚᱣᱟ ᱠᱟᱰᱮᱫ ᱫᱚ᱾ ᱨᱟᱡᱽᱡᱚᱥᱚᱵᱷᱟ ᱨᱮᱱ ᱢᱮᱢᱵᱟᱨ ᱦᱩᱭ ᱞᱟᱹᱜᱤᱫ ᱥᱩᱥᱢᱤᱛᱟ ᱫᱮᱵ ᱠᱚ ᱱᱚᱢᱤᱱᱮᱴ ᱠᱮᱫᱮᱭᱟ ᱴᱤᱮᱢᱥᱤ᱾ ᱩᱱᱤ ᱫᱚ ᱞᱳᱠᱥᱚᱵᱷᱟ ᱨᱮᱱ ᱢᱟᱨᱮ ᱮᱢᱯᱤ ᱛᱟᱦᱮᱸ ᱠᱟᱱᱟ, ᱠᱚᱝᱜᱨᱮᱥ ᱨᱮᱱ ᱦᱚᱸ ᱢᱟᱨᱮ ᱞᱤᱰᱟᱨ ᱛᱟᱦᱮᱸ ᱠᱟᱱᱟ᱾ ᱤᱱᱯᱷᱞᱮᱥᱚᱱ ᱟᱨ ᱥᱩᱱᱩᱢ ᱨᱮᱱᱟᱜ ᱜᱚᱱᱚᱝ ᱵᱟᱹᱲᱛᱤᱜ ᱠᱟᱱ ᱠᱷᱟᱹᱛᱤᱨ ᱠᱚᱝᱜᱨᱮᱥ ᱯᱟᱨᱴᱤ ᱜᱚᱴᱟ ᱫᱤᱥᱚᱢ ᱨᱮ ᱵᱤᱨᱩᱫᱷ ᱠᱚ ᱯᱨᱚᱫᱚᱨᱥᱚᱱᱟ ᱢᱮᱱᱛᱮ ᱵᱟᱲᱟᱭ ᱧᱟᱢ ᱠᱟᱱᱟ᱾ ᱟᱯᱷᱜᱟᱱᱤᱥᱛᱟᱱ ᱨᱮᱱ ᱢᱟᱨᱮ ᱵᱷᱟᱭᱤᱥ ᱯᱨᱮᱥᱤᱰᱮᱱᱴ ᱟᱢᱨᱩল্ᱞᱟ ᱥᱟᱞᱮᱣᱟᱜ ᱚᱲᱟᱜ ᱠᱷᱚᱱ 6 ᱢᱤᱞᱤᱭᱚᱱ ᱰᱚᱞᱟᱨ ᱨᱮᱱᱟᱜ ᱠᱟᱹᱣᱰᱤ ᱟᱨ 15 ᱜᱚᱴᱟᱝ ᱥᱚᱱᱟ ᱨᱮᱱᱟᱜ ᱤᱴᱟᱹ ᱠᱚ ᱥᱤᱡᱽ ᱠᱮᱫᱟ ᱛᱟᱞᱮᱵᱟᱱ ᱡᱚᱝᱜᱤ᱾ ᱤᱱᱰᱤᱭᱟ ᱨᱮ ᱱᱤᱛ ᱫᱷᱟᱹᱵᱤᱡ ᱛᱮ 15 ᱠᱳᱴᱤ ᱠᱷᱚᱱ ᱦᱚᱸ ᱡᱟᱹᱥᱛᱤ ᱦᱚᱲ ᱠᱳᱵᱷᱤᱰ ᱨᱮᱱᱟᱜ ᱵᱷᱮᱠᱥᱤᱱ ᱠᱚ ᱧᱟᱢ ᱟᱠᱟᱫᱟ᱾ ᱱᱤᱛ ᱦᱚᱸ ᱠᱳᱵᱷᱤᱰ ᱨᱮᱱᱟᱜ ᱵᱷᱮᱠᱥᱤᱱ ᱮᱢ ᱪᱟᱞᱟᱜ ᱠᱟᱱᱟ ᱢᱮᱱᱛᱮ ᱠᱚ ᱞᱟᱹᱭ ᱠᱮᱫᱟ ᱤᱭᱩᱱᱤᱭᱚᱱ ᱦᱮᱞᱛᱷ ᱢᱤᱱᱤᱥᱴᱨᱤ᱾ ᱯᱟᱠᱤᱥᱛᱟᱱ ᱚᱠᱩᱯᱟᱭᱤᱰ ᱠᱟᱥᱢᱤᱨ ᱨᱮ ᱟᱭᱢᱟ ᱦᱚᱲ ᱦᱩᱞᱥᱟᱹᱭ ᱨᱮᱠᱚ ᱟᱬᱜᱚ ᱞᱮᱱᱟ᱾ ᱯᱟᱠᱤᱥᱛᱟᱱ ᱴᱷᱮᱱ ᱠᱷᱚᱱ ᱯᱷᱩᱨᱜᱟᱹᱞ ᱠᱚ ᱠᱷᱚᱡ ᱟᱠᱟᱫᱟ, ᱪᱮᱫᱟᱜ ᱥᱮ ᱵᱟᱝ ᱩᱱᱠᱩ ᱫᱚ ᱥᱮᱠᱮᱱᱰ ᱠᱞᱟᱥ ᱥᱤᱴᱤᱡᱮᱱᱥᱤᱯ ᱨᱮᱱᱟᱜ ᱥᱚᱢᱢᱟᱱ ᱠᱚ ᱮᱢᱟ ᱠᱚ ᱠᱟᱱᱟ᱾ ᱢᱤᱫ ᱥᱴᱟᱰᱤ ᱠᱷᱚᱱ ᱵᱟᱲᱟᱭ ᱧᱟᱢ ᱠᱟᱱᱟ, ᱴᱟᱭᱤᱯ 2 ᱨᱮᱱᱟᱜ ᱰᱟᱭᱟᱵᱮᱴᱤᱥ ᱵᱷᱟᱜᱮ ᱰᱟᱭᱮᱴ ᱛᱷᱮᱠᱮ ᱠᱚᱱᱴᱨᱳᱞᱚᱜᱼᱟ᱾ ᱴᱷᱤᱠ ᱚᱠᱛᱚ ᱨᱮ ᱴᱷᱤᱠ ᱡᱚᱢᱟᱜ ᱡᱚᱢ ᱞᱮᱠᱷᱟᱱ ᱜᱮ ᱰᱟᱭᱟᱵᱮᱴᱤᱥ ᱠᱚᱱᱴᱨᱳᱞ ᱨᱮ ᱦᱤᱡᱩᱜᱼᱟ᱾ ᱜᱩᱡᱽᱨᱟᱴ ᱨᱮᱱᱟᱜ ᱡᱟᱢᱱᱚᱜᱚᱨ ᱨᱮ ᱟᱹᱰᱤ ᱜᱟᱱ ᱫᱟᱜ ᱡᱟᱹᱲᱤ ᱦᱩᱭ ᱠᱷᱟᱹᱛᱤᱨ ᱜᱚᱴᱟ ᱵᱟᱱ ᱟᱠᱟᱱᱟ᱾ ᱚᱱᱟ ᱧᱮᱞ ᱦᱮᱡ ᱞᱮᱱᱟᱭ ᱱᱟᱣᱟ ᱥᱤᱨᱟᱹ ᱢᱚᱱᱛᱨᱤ ᱵᱷᱩᱯᱮᱱᱫᱨᱚ ᱯᱟᱴᱮᱞ᱾ ᱠᱳᱨᱳᱱᱟ ᱵᱷᱟᱭᱨᱟᱥ ᱨᱮᱱᱟᱜ ᱛᱮᱥᱟᱨ ᱦᱮᱞᱠᱟᱣ 3 ᱪᱟᱸᱫᱚ ᱫᱷᱟᱹᱵᱤᱡ ᱵᱟᱝ ᱦᱤᱡᱩᱜᱼᱟ ᱢᱮᱱᱛᱮ ᱞᱟᱹᱭ ᱠᱮᱫᱟᱭ ᱵᱟᱱᱟᱨᱚᱥ ᱦᱤᱱᱫᱩ ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱜᱭᱟᱱᱮᱥᱣᱚᱨ ᱪᱚᱣᱵᱮ᱾ ᱜᱨᱟᱢᱤᱱ ᱟᱵᱟᱥ ᱭᱳᱡᱚᱱᱟ ᱤᱫᱤ ᱠᱟᱛᱮ ᱛᱟᱞᱢᱟ ᱥᱚᱨᱠᱟᱨᱟᱜ ᱵᱤᱨᱩᱫᱷ ᱨᱮ ᱠᱟᱛᱷᱟᱭ ᱞᱟᱹᱭ ᱠᱮᱫᱟ AIMIM leader ᱟᱥᱟᱫᱩᱫᱫᱤᱱ ᱳᱣᱟᱭᱥᱤ᱾ ᱞᱟᱹᱭ ᱠᱮᱫᱟᱭ ᱩᱛᱛᱚᱨ ᱯᱨᱚᱫᱮᱥ ᱨᱮ 10 ᱜᱚᱴᱟᱝ ᱢᱩᱥᱞᱤᱢ ᱚᱲᱟᱜ ᱜᱮᱠᱚ ᱵᱮᱱᱟᱣ ᱠᱮᱫᱟ ᱛᱟᱞᱢᱟ ᱥᱚᱨᱠᱟᱨ᱾ ᱠᱳᱵᱷᱤᱰ-19 ᱵᱷᱮᱠᱥᱤᱱ ᱡᱟᱭᱰᱟᱥ ᱠᱮᱰᱤᱞᱟ ᱫᱤᱥᱚᱢ ᱨᱮ ᱦᱮᱡ ᱟᱠᱟᱱᱟ᱾ ᱚᱱᱟ ᱨᱮᱱᱟᱜ ᱜᱚᱱᱚᱝ ᱞᱚᱜᱚᱱ ᱜᱮ ᱴᱷᱤᱠᱚᱜᱼᱟ ᱢᱮᱱᱛᱮ ᱞᱟᱹᱭ ᱠᱮᱫᱟᱭ ᱱᱤᱛᱤ ᱟᱭᱳᱜᱽ ᱨᱮᱱ ᱢᱮᱢᱵᱟᱨ ᱰᱚᱠᱴᱚᱨ ᱵᱷᱤ ᱠᱮ ᱯᱚᱞ᱾ ᱠᱳᱵᱷᱤᱰ ᱯᱮᱱᱰᱮᱢᱤᱠ ᱨᱮ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤᱣᱟᱜ ᱜᱚᱲᱚ ᱥᱚᱯᱚᱦᱚᱫ ᱮᱢ ᱞᱟᱹᱜᱤᱫ ᱥᱟᱨᱦᱟᱣ ᱠᱟᱫᱟᱭ ᱩᱛᱛᱚᱨ ᱯᱨᱚᱫᱮᱥ ᱨᱮᱱ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ᱾ ᱤᱱᱰᱤᱭᱟ ᱰᱤᱯᱷᱮᱱᱥ ᱮᱠᱥᱯᱳᱨᱴᱟᱨ ᱦᱤᱥᱟᱹᱵ ᱛᱮ ᱢᱤᱫ ᱟᱭᱰᱮᱱᱴᱤᱴᱤ ᱵᱮᱱᱟᱣ ᱫᱟᱭ ᱢᱮᱱᱛᱮ ᱞᱟᱹᱭ ᱠᱮᱫᱟᱭ ᱫᱤᱥᱚᱢ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ᱾ ᱵᱷᱟᱥᱟ ᱤᱫᱤ ᱠᱟᱛᱮ ᱦᱚᱸ ᱟᱛᱢᱚᱱᱤᱨᱵᱷᱚᱨ ᱛᱟᱦᱮᱸ ᱦᱩᱭᱩᱜᱼᱟ ᱢᱮᱱᱛᱮ ᱞᱟᱹᱭ ᱠᱮᱫᱟᱭ ᱵᱷᱟᱨᱚᱛ ᱫᱤᱥᱚᱢ ᱨᱮᱱ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ᱾ ᱛᱮᱦᱮᱧ ᱫᱚ ᱦᱤᱱᱫᱤ ᱫᱤᱵᱚᱥ᱾ ᱩᱛᱛᱚᱨ ᱯᱨᱚᱫᱮᱥ ᱨᱮᱱᱟᱜ ᱟᱞᱤᱜᱚᱲ ᱨᱮ ᱨᱟᱡᱟ ᱢᱚᱦᱮᱱᱫᱨᱚ ᱯᱨᱚᱛᱟᱯ ᱥᱤᱝ ᱥᱴᱮᱴ ᱤᱭᱩᱱᱤᱵᱷᱟᱨᱥᱤᱴᱤ ᱯᱷᱟᱣᱩᱱᱰᱮᱥᱚᱱ ᱥᱴᱳᱱ ᱥᱛᱷᱟᱯᱚᱱ ᱠᱮᱫᱟᱭ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ᱾ ᱤᱭᱩᱱᱤᱭᱚᱱ ᱴᱮᱨᱤᱴᱚᱨᱤ ᱫᱤᱭᱩ ᱨᱮ ᱢᱤᱫ ᱵᱷᱮᱥᱮᱞ ᱰᱩᱵᱩᱡᱚᱜ ᱠᱟᱱ ᱛᱟᱦᱮᱸ, ᱚᱸᱰᱮ ᱨᱮᱱ ᱠᱨᱤᱭᱩ ᱢᱮᱢᱵᱟᱨ ᱠᱚ ᱵᱟᱧᱪᱟᱣ ᱟᱹᱜᱩ ᱠᱮᱫ ᱠᱚᱣᱟ ᱤᱱᱰᱤᱭᱟᱱ ᱠᱳᱥᱴ ᱜᱟᱨᱰ᱾ ᱯᱨᱟᱥᱟᱫ ᱥᱠᱤᱢ ᱟᱱᱰᱟᱨ ᱨᱮ ᱱᱚᱨᱛᱷ ᱤᱥᱴ ᱴᱚᱴᱷᱟ ᱞᱟᱹᱜᱤᱫ 200 ᱠᱳᱴᱤ ᱴᱟᱠᱟ ᱥᱮᱝᱥᱚᱱ ᱠᱟᱱᱟ ᱢᱮᱱᱛᱮ ᱞᱟᱹᱭ ᱠᱮᱫᱟᱭ Union Minister for Tourism and Culture G Kishan Reddy. ᱟᱵᱚ ᱫᱚ ᱠᱳᱵᱷᱤᱰ-19 ᱛᱮᱥᱟᱨ ᱦᱮᱞᱠᱟᱣ ᱨᱮᱱᱟᱜ ᱮᱛᱚᱦᱚᱵ ᱨᱮ ᱢᱮᱱᱟᱜ ᱵᱚᱱᱟ ᱢᱮᱱᱛᱮ ᱞᱟᱹᱭ ᱠᱮᱫᱟᱭ Post Graduate Institute of Medical Education and Research ᱨᱮᱱ ᱰᱟᱭᱨᱮᱠᱴᱚᱨ ᱡᱚᱜᱚᱛ ᱨᱟᱢ᱾ ᱟᱯᱷᱜᱟᱱᱤᱥᱛᱟᱱ ᱨᱮ ᱵᱷᱟᱜᱮ ᱯᱚᱨᱤᱵᱮᱥ ᱵᱮᱱᱟᱣ ᱞᱟᱹᱜᱤᱫ ᱫᱷᱟᱹᱨᱛᱤ ᱨᱮᱱ ᱥᱟᱱᱟᱢ ᱜᱟᱛᱟᱠ ᱨᱮᱱ ᱦᱚᱲ ᱢᱤᱫ ᱥᱟᱶᱛᱮ ᱦᱮᱡ ᱦᱩᱭᱩᱜ ᱛᱟᱠᱚᱣᱟ ᱢᱮᱱᱛᱮ ᱞᱟᱹᱭ ᱠᱮᱫᱟᱭ ᱤᱱᱰᱤᱭᱟ ᱨᱮᱱ ᱮᱠᱥᱴᱟᱨᱱᱟᱞ ᱮᱯᱷᱮᱭᱟᱨᱥ ᱢᱤᱱᱤᱥᱴᱟᱨ ᱮᱥ ᱡᱚᱭᱥᱚᱝᱠᱚᱨ᱾ ᱵᱟᱨᱟᱢᱩᱞᱞᱟ ᱠᱷᱚᱱ ᱡᱚᱢᱢᱩ ᱪᱟᱞᱟᱣ ᱨᱮᱱᱟᱜ ᱨᱮᱞ ᱨᱩᱴ 223 ᱥᱮᱨᱢᱟ ᱢᱩᱫᱽ ᱨᱮᱜᱮ ᱢᱩᱪᱟᱹᱫᱚᱜᱼᱟ ᱢᱮᱱᱛᱮ ᱞᱟᱹᱭ ᱠᱮᱫᱟᱭ ᱨᱮᱞᱣᱮ ᱢᱤᱱᱤᱥᱴᱟᱨ ᱚᱥᱣᱤᱱᱤ ᱵᱚᱭᱥᱱᱚᱵ᱾ ᱫᱤᱞᱞᱤ ᱨᱮᱱᱟᱜ ᱥᱚᱵᱽᱡᱤ ᱢᱟᱱᱰᱤ ᱴᱚᱴᱷᱟ ᱨᱮ ᱵᱤᱞᱰᱤᱝ ᱞᱟᱸᱫᱩᱲ ᱮᱱᱛᱮ ᱵᱟᱨᱭᱟ ᱢᱟᱭᱱᱚᱨ ᱠᱤᱱ ᱜᱚᱡ ᱟᱠᱟᱱᱟ᱾ IPC ᱨᱮᱱᱟᱜ ᱥᱮᱠᱥᱚᱱ 304 ᱫᱷᱟᱨᱟ ᱞᱮᱠᱟᱛᱮ ᱠᱮᱥ ᱨᱮᱡᱤᱥᱴᱟᱨ ᱟᱠᱟᱱᱟ᱾ ᱠᱟᱛᱨᱟ ᱠᱷᱚᱱ ᱡᱚᱢᱢᱩ ᱪᱟᱞᱟᱣ ᱨᱮᱱᱟᱜ ᱵᱚᱱᱫᱮ ᱵᱷᱟᱨᱚᱛ ᱮᱠᱥᱯᱨᱮᱥ ᱨᱮ ᱤᱭᱩᱱᱤᱭᱚᱱ ᱨᱮᱞᱣᱮ ᱢᱤᱱᱤᱥᱴᱟᱨ ᱚᱥᱣᱤᱱᱤ ᱵᱚᱭᱥᱱᱚᱵ ᱯᱮᱥᱮᱧᱡᱟᱨ ᱠᱚ ᱥᱟᱞᱟᱜ ᱮ ᱧᱟᱯᱟᱢ ᱮᱱᱟ᱾ 221 ᱥᱮᱨᱢᱟ ᱢᱩᱫᱽ ᱨᱮᱜᱮ ᱠᱳᱵᱷᱤᱰ ᱵᱷᱮᱠᱥᱤᱱᱮᱥᱚᱱ ᱮᱢ ᱢᱩᱪᱟᱹᱫ ᱨᱮᱱᱟᱜ ᱠᱟᱰᱮ ᱠᱚ ᱦᱟᱛᱟᱣ ᱠᱟᱫᱟ ᱩᱛᱛᱚᱨᱟᱠᱷᱚᱸᱰ ᱥᱚᱨᱠᱟᱨ᱾ ᱩᱛᱛᱚᱨ ᱯᱨᱚᱫᱮᱥ ᱨᱮᱱᱟᱜ ᱟᱜᱽᱨᱟ ᱦᱚᱥᱯᱤᱴᱟᱞ ᱨᱮ ᱟᱭᱢᱟ ᱯᱮᱥᱮᱱᱴ ᱠᱚ ᱮᱰᱢᱤᱴ ᱠᱟᱱᱟ᱾ ᱰᱮᱝᱜᱤ ᱟᱨ ᱨᱩᱣᱟᱹ ᱨᱮᱱᱟᱜ ᱥᱤᱢᱴᱚᱢᱥ ᱧᱟᱢ ᱟᱠᱟᱱᱟ ᱩᱱᱠᱩᱣᱟᱜ ᱦᱚᱲᱢᱚ ᱨᱮ᱾ ᱣᱟᱨᱞᱰ ᱦᱮᱞᱛᱷ ᱚᱨᱜᱟᱱᱟᱭᱡᱮᱥᱚᱱ ᱠᱳᱵᱷᱮᱠᱥᱤᱱ ᱨᱮᱱᱟᱜ ᱮᱯᱨᱩᱵᱷᱟᱞ ᱞᱚᱜᱚᱱ ᱜᱮᱠᱚ ᱮᱢᱟ ᱢᱮᱱᱛᱮ ᱟᱥᱟᱵᱟᱫᱤ ᱢᱮᱱᱟᱭᱟ ᱱᱤᱛᱤ ᱟᱭᱳᱜᱽ ᱨᱮᱱ ᱢᱮᱢᱵᱟᱨ ᱰᱚᱠᱴᱚᱨ ᱵᱷᱤ ᱠᱮ ᱯᱚᱞ᱾